ᱠᱚᱦᱰᱟ ᱵᱟᱦᱟ ᱯᱤᱴᱷᱟᱹ ᱵᱮᱱᱟᱣ ᱵᱟᱠᱷᱨᱟ ᱱᱚᱜᱼᱚᱭ ᱛᱚ ᱠᱚᱦᱰᱟ ᱵᱟᱦᱟᱧ ᱤᱫᱤ ᱟᱠᱟᱫᱼᱟ᱾ ᱱᱤᱛᱚᱜ ᱱᱚᱣᱟ ᱵᱚᱱ ᱥᱟᱞᱟᱭᱟᱵᱚᱱ᱾ ᱥᱟᱞᱟ ᱵᱟᱠᱷᱨᱟ ᱱᱚᱣᱟ ᱵᱟᱦᱨᱮ ᱨᱮ ᱡᱟᱦᱟᱸ ᱛᱤᱱᱟᱹᱜ ᱚᱰᱚᱠ ᱟᱠᱟᱱᱟ, ᱱᱚᱣᱟ ᱫᱚᱧ ᱚᱪᱚᱜ ᱜᱤᱰᱤ ᱠᱟᱜ ᱠᱟᱱᱟ, ᱚᱱᱟ ᱫᱚ ᱵᱟᱭ ᱫᱚᱨᱠᱟᱨᱟ᱾ ᱱᱤᱛᱚᱜ ᱛᱤ ᱛᱮ ᱱᱚᱣᱟᱧ ᱠᱮᱪᱟᱜᱮᱜᱼᱟ ᱛᱟᱞᱟᱨᱮ᱾ ᱱᱚᱜᱼᱚᱭ ᱛᱚᱨᱟ ᱱᱚᱣᱟ ᱵᱷᱤᱛᱨᱤ ᱨᱮ ᱡᱟᱦᱟᱸ ᱦᱩᱰᱤᱧ ᱫᱷᱟᱨᱟ ᱢᱮᱱᱟᱜᱼᱟ ᱦᱚᱲᱫᱤᱭᱟᱹ ᱯᱟᱴ, ᱚᱱᱟᱧ ᱚᱪᱚᱜ ᱜᱤᱰᱤ ᱠᱟᱜ ᱠᱟᱱᱟ, ᱚᱱᱟ ᱫᱚ ᱵᱟᱭ ᱫᱚᱨᱠᱟᱨᱟ, ᱫᱚᱨᱠᱟᱨ ᱠᱷᱟᱹᱞᱤ ᱤᱱᱟᱹ ᱯᱟᱴ᱾ ᱱᱚᱣᱟ ᱜᱮ ᱯᱤᱴᱷᱟᱹ ᱨᱮᱵᱚᱱ ᱵᱮᱱᱟᱣ ᱟᱵᱚᱱ᱾ ᱱᱤᱛᱚᱜ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ ᱡᱚᱛᱚ ᱵᱟᱦᱟᱧ ᱥᱟᱞᱟᱭᱟ᱾ ᱛᱚᱵᱮ ᱱᱚᱣᱟ ᱯᱤᱴᱷᱟᱹ ᱵᱮᱱᱟᱣ ᱟᱹᱰᱤ ᱥᱚᱦᱚᱡᱽ ᱜᱮᱭᱟ᱾ ᱚᱲᱟᱜ ᱨᱮ ᱱᱤᱥᱪᱚᱭ ᱵᱮᱱᱟᱣ ᱵᱤᱰᱟᱹᱣ ᱯᱮ, ᱪᱮᱫ ᱞᱮᱠᱟ ᱵᱩᱡᱷᱟᱹᱣ ᱠᱮᱜᱼᱟ ᱯᱮ ᱠᱚᱢᱮᱱᱴ ᱠᱟᱛᱮ ᱱᱤᱥᱪᱚᱭ ᱢᱮᱱ ᱯᱮ᱾ ᱛᱚᱵᱮ ᱱᱤᱛᱚᱜ ᱫᱚ ᱵᱮᱴᱟᱨ ᱵᱮᱱᱟᱣ ᱵᱟᱠᱷᱨᱟ ᱱᱚᱜᱼᱚᱭ ᱛᱚ ᱢᱤᱫᱴᱤᱡ ᱵᱟᱹᱴᱤᱧ ᱤᱫᱤ ᱟᱠᱟᱫᱼᱟ᱾ ᱱᱤᱛᱚᱜ ᱚᱱᱟ ᱵᱟᱹᱴᱤ ᱨᱮ 3 ᱪᱟᱢᱚᱪ ᱠᱚᱨᱱᱯᱷᱞᱳᱨ ᱯᱟᱣᱰᱟᱨ ᱤᱧ ᱮᱢᱮᱜᱼᱟ᱾ ᱱᱚᱣᱟ ᱫᱚ ᱪᱟᱣᱞᱮ ᱨᱤᱫ ᱠᱟᱱᱟ, ᱟᱯᱮ ᱪᱟᱦᱚ ᱠᱷᱟᱱ ᱯᱮ ᱦᱚᱞᱚᱝ ᱦᱚᱸᱯᱮ ᱮᱢ ᱫᱟᱲᱮᱭᱟᱜᱼᱟ ᱯᱮ᱾ ᱱᱚᱣᱟ ᱫᱚ ᱮᱠᱥᱴᱨᱟ ᱠᱨᱟᱧᱪᱤ ᱵᱩᱡᱷᱟᱹᱜᱼᱟ, ᱚᱱᱟ ᱠᱷᱟᱹᱛᱤᱨ ᱱᱚᱰᱮᱧ ᱮᱢᱮᱜᱼᱟ᱾ ᱱᱤᱛᱚᱜ ᱫᱚ ᱦᱟᱯ ᱪᱟᱢᱚᱪ ᱜᱟᱱ ᱢᱟᱹᱨᱤᱪ ᱜᱩᱸᱰᱟᱹᱧ ᱮᱢᱮᱜᱼᱟ ᱟᱨ 1 ᱪᱟᱢᱚᱪ ᱠᱟᱥᱢᱤᱨᱤ ᱞᱟᱞ ᱢᱤᱨᱪ ᱯᱟᱣᱰᱟᱨ᱾ ᱱᱚᱣᱟ ᱫᱚ ᱠᱷᱟᱹᱞᱤ ᱠᱟᱞᱟᱨ ᱵᱟᱠᱷᱨᱟ, ᱱᱚᱣᱟ ᱫᱚ ᱵᱟᱭ ᱨᱟᱜᱚᱜᱼᱟ᱾ ᱱᱤᱛᱚᱜ ᱠᱚᱢ ᱫᱷᱟᱨᱟ ᱥᱟᱥᱟᱝ ᱤᱧ ᱮᱢᱮᱜᱼᱟ, ᱠᱟᱞᱟᱨ ᱦᱤᱡᱩᱜᱼᱟ ᱵᱮᱥ ᱫᱷᱟᱨᱟ, ᱟᱨ ᱵᱩᱞᱩᱝ ᱥᱤᱵᱤᱞ ᱦᱤᱥᱟᱹᱵ ᱛᱮ ᱱᱟᱜ ᱮᱢᱮᱜ ᱟᱹᱧ᱾ ᱱᱤᱛᱚᱜ ᱠᱚᱢ ᱠᱚᱢ ᱫᱟᱜ ᱮᱢ ᱠᱟᱛᱮ ᱱᱚᱣᱟ ᱵᱮᱥ ᱴᱷᱤᱠ ᱤᱧ ᱥᱤᱯᱤ ᱢᱮᱥᱟᱭᱮᱜ ᱟᱹᱧ᱾ ᱱᱚᱣᱟ ᱵᱮᱥᱚᱱ ᱛᱮᱦᱚᱸ ᱠᱚ ᱵᱮᱱᱟᱣ ᱟᱠᱚ, ᱵᱮᱥᱚᱱ ᱛᱮ ᱵᱮᱱᱟᱣ ᱞᱮᱠᱷᱟᱱ ᱵᱮᱥᱛᱤ ᱱᱚᱨᱚᱢᱚᱜᱼᱟ, ᱚᱱᱟ ᱠᱷᱟᱹᱛᱤᱨ ᱱᱚᱰᱮ ᱠᱚᱨᱱᱯᱷᱞᱳᱨ ᱤᱧ ᱮᱢ ᱟᱠᱟᱫᱼᱟ ᱟᱨ ᱱᱚᱰᱮᱧ ᱮᱢ ᱟᱠᱟᱫᱼᱟ ᱪᱟᱣᱞᱮ ᱟᱨ ᱜᱩᱸᱰᱟᱹ᱾ ᱱᱚᱣᱟ ᱫᱚ ᱱᱤᱱᱟᱹᱜ ᱯᱟᱛᱞᱟ ᱜᱮ ᱱᱟᱜ ᱫᱚᱦᱚᱭ ᱯᱮ, ᱵᱮᱥᱛᱤ ᱟᱞᱚᱯᱮ ᱢᱚᱴᱟᱭᱟ ᱠᱤ ᱵᱮᱥᱛᱤ ᱟᱞᱚᱯᱮ ᱯᱟᱛᱞᱟᱭᱟ᱾ ᱱᱚᱣᱟ ᱫᱚ ᱵᱟᱦᱟ ᱢᱟ ᱡᱚᱛᱚᱧ ᱥᱟᱞᱟ ᱦᱩᱭ ᱠᱮᱜᱼᱟ, ᱱᱚᱣᱟ ᱵᱮᱥ ᱴᱷᱤᱠ ᱟᱹᱨᱩᱵ ᱥᱟᱯᱷᱟ ᱠᱮᱜᱼᱟ᱾ ᱫᱮᱞᱟ ᱛᱚᱵᱮ ᱵᱚᱱ ᱯᱤᱴᱷᱟᱹ ᱵᱚᱱ ᱵᱮᱱᱟᱣ ᱟᱵᱚᱱ᱾ ᱯᱤᱴᱷᱟᱹ ᱵᱮᱱᱟᱣ ᱞᱟᱹᱜᱤᱫ ᱛᱮ ᱱᱚᱣᱟ ᱛᱚᱨᱟ ᱢᱤᱫᱴᱤᱡ ᱵᱟᱦᱟᱧ ᱤᱫᱤ ᱟᱠᱟᱫᱼᱟ᱾ ᱱᱤᱛᱚᱜ ᱚᱱᱟ ᱵᱮᱴᱟᱨ ᱡᱟᱦᱟᱸ ᱵᱮᱱᱟᱣ ᱞᱮᱫ ᱛᱟᱦᱮᱸ ᱫᱚᱵᱚᱱ, ᱥᱤᱯᱤ ᱠᱟᱛᱮ ᱫᱚᱦᱚ ᱞᱮᱱ ᱛᱟᱦᱮᱸ ᱫᱚ, ᱚᱱᱟᱨᱮ ᱱᱚᱣᱟ ᱛᱤᱧ ᱡᱚᱵᱮᱭᱮᱜᱼᱟ᱾ ᱡᱚᱵᱮ ᱠᱟᱛᱮ ᱱᱚᱣᱟ ᱛᱟᱣᱟ ᱨᱤᱧ ᱮᱢᱮᱜᱼᱟ᱾ ᱱᱚᱣᱟ ᱛᱟᱣᱟ ᱫᱚ ᱢᱟᱲᱟᱝ ᱠᱷᱚᱱ ᱱᱚᱣᱟ ᱜᱮᱥ ᱨᱤᱧ ᱪᱚᱸᱫᱟ ᱞᱮᱫ ᱛᱟᱦᱮᱸ ᱫᱚᱧ, ᱥᱩᱱᱩᱢ ᱮᱢ ᱠᱟᱛᱮ, ᱥᱩᱱᱩᱢ ᱢᱟ ᱞᱚᱞᱚ ᱪᱟᱵᱟᱭᱮᱱᱟ᱾ ᱱᱤᱛᱚᱜ ᱫᱚ ᱱᱚᱣᱟ ᱯᱤᱴᱷᱟᱹ ᱡᱟᱦᱟᱸ ᱵᱮᱴᱟᱨ ᱨᱮ ᱱᱚᱣᱟ ᱯᱷᱮᱱᱴᱟᱣ ᱠᱟᱛᱮ ᱫᱚᱦᱚ ᱞᱮᱫ ᱛᱟᱦᱮᱸ ᱫᱚ, ᱚᱱᱟᱧ ᱮᱢᱮᱜᱼᱟ᱾ ᱚᱱᱟ ᱜᱮᱥ ᱫᱚ ᱱᱚᱰᱮ ᱢᱤᱰᱤᱭᱟᱢ ᱜᱮ ᱱᱟᱜ ᱤᱧ ᱫᱚᱦᱚ ᱟᱠᱟᱫᱼᱟ, ᱢᱟᱱᱮ ᱢᱤᱰᱤᱭᱟᱢ ᱴᱩ ᱞᱳ ᱨᱮᱜᱮᱧ ᱫᱚᱦᱚ ᱟᱠᱟᱫᱼᱟ ᱯᱷᱞᱮᱢ ᱛᱮᱫ᱾ ᱟᱨ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ ᱡᱚᱛᱚ ᱱᱚᱰᱮᱧ ᱮᱢᱮᱜᱼᱟ᱾ ᱢᱤᱫ ᱫᱷᱟᱣ ᱛᱮ ᱡᱚᱛᱚ ᱫᱚ ᱵᱟᱵᱚᱱ ᱮᱢᱟᱵᱚᱱ, ᱠᱚᱢ ᱠᱚᱢ ᱠᱟᱛᱮ ᱵᱚᱱ ᱮᱢᱟ, ᱵᱟᱝᱠᱷᱟᱱ ᱞᱟᱴᱠᱟᱜᱼᱟ᱾ ᱱᱚᱣᱟ ᱫᱚ ᱞᱟᱛᱟᱨ ᱯᱟᱥᱴᱟ ᱢᱟ ᱵᱮᱥ ᱴᱷᱤᱠ ᱟᱨᱟᱜ ᱫᱷᱟᱨᱟ ᱧᱮᱞᱚᱜ ᱠᱟᱱᱟ, ᱪᱮᱛᱟᱱ ᱯᱟᱥᱴᱟ ᱵᱟᱝ ᱦᱩᱭ ᱟᱠᱟᱱᱟ᱾ ᱱᱤᱛᱚᱜ ᱱᱚᱣᱟᱧ ᱩᱞᱴᱟᱹᱣᱟᱜ ᱠᱟᱱᱟ᱾ ᱡᱮᱦᱮᱛᱩ ᱱᱚᱣᱟ ᱞᱟᱴᱠᱟ ᱠᱟᱱᱟ, ᱪᱷᱩᱨᱤ ᱥᱟᱦᱟᱡᱽᱡᱚ ᱛᱮ ᱱᱚᱣᱟᱧ ᱩᱞᱴᱟᱹᱣᱟᱜ ᱠᱟᱱᱟ᱾ ᱛᱚᱵᱮ ᱱᱚᱜᱼᱚᱭ ᱛᱚᱨᱟ ᱞᱟᱜᱽᱵᱷᱟᱜᱽ 5 ᱢᱤᱱᱤᱴ ᱨᱮᱜᱮ ᱱᱚᱣᱟ ᱦᱩᱭ ᱠᱟᱛᱮ ᱨᱮᱰᱤᱭᱮᱱᱟ᱾ ᱱᱤᱛᱚᱜ ᱱᱚᱣᱟᱧ ᱨᱳᱞ ᱮᱜᱼᱟ, ᱵᱟᱱᱟᱨ ᱯᱟᱥᱴᱟ ᱟᱨᱟᱜ ᱮᱱᱟ, ᱵᱮᱥ ᱫᱷᱟᱨᱟ ᱧᱮᱞᱚᱜ ᱠᱟᱱᱟ᱾ ᱱᱤᱛᱚᱜ ᱱᱚᱣᱟᱧ ᱨᱳᱞ ᱠᱟᱜ ᱠᱟᱱᱟ᱾ ᱱᱤᱛᱚᱜ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ ᱡᱚᱛᱚᱧ ᱵᱮᱱᱟᱣᱮᱜᱼᱟ᱾ ᱛᱚᱵᱮ ᱱᱚᱣᱟ ᱫᱚ ᱵᱟᱥᱠᱮ ᱫᱟᱠᱟ ᱡᱚᱢ ᱥᱟᱞᱟᱜ ᱟᱹᱰᱤ ᱵᱮᱥ ᱵᱩᱡᱷᱟᱹᱜᱼᱟ᱾ ᱛᱚ ᱚᱲᱟᱜ ᱨᱮ ᱵᱮᱱᱟᱣ ᱵᱤᱰᱟᱹᱣ ᱯᱮ, ᱪᱮᱫ ᱞᱮᱠᱟ ᱵᱩᱡᱷᱟᱹᱣ ᱠᱮᱜᱼᱟ ᱱᱤᱥᱪᱚᱭ ᱠᱚᱢᱮᱱᱴ ᱠᱟᱛᱮ ᱢᱮᱱ ᱯᱮ᱾ ᱟᱨ ᱫᱮᱞᱟ ᱛᱚᱵᱮ ᱧᱮᱞᱟ ᱯᱷᱩᱰ ᱨᱮ ᱪᱮᱫ ᱞᱮᱠᱟ ᱧᱮᱞᱚᱜ ᱠᱟᱱᱟ᱾